ᱡᱤᱱᱤᱥ᱾ ᱫᱩᱞᱟᱹᱲᱤᱭᱟᱹ ᱵᱟᱝᱠᱷᱟᱱ ᱱᱚᱣᱟ ᱡᱤᱭᱚᱱ ᱢᱤᱪᱷᱟᱹ ᱜᱮᱭᱟ᱾ ᱢᱮᱱᱠᱷᱟᱱ ᱫᱩᱞᱟᱹᱲ ᱨᱮᱫᱚ ᱡᱚᱛᱚᱣᱟᱜ ᱢᱮᱱᱟᱜᱼᱟ᱾ ᱫᱩᱠ ᱢᱮᱱᱟᱜᱼᱟ, ᱠᱚᱥᱴᱚ ᱢᱮᱱᱟᱜᱼᱟ᱾ ᱢᱮᱱᱠᱷᱟᱱ ᱟᱵᱚ ᱢᱟᱹᱱᱢᱤ ᱛᱤᱱᱟᱹᱜ ᱵᱚᱠᱟ, ᱟᱢ ᱨᱮᱦᱚᱸ ᱥᱮ ᱤᱧ ᱨᱮᱦᱚᱸ, ᱡᱟᱦᱟᱸᱭᱟᱜ ᱫᱩᱞᱟᱹᱲ ᱨᱮ ᱫᱷᱳᱠᱟ ᱵᱚᱱ ᱧᱟᱢ ᱞᱮᱠᱷᱟᱡ, ᱱᱤᱡᱮᱛᱮ ᱱᱤᱡᱮᱨᱟᱜ ᱡᱤᱭᱚᱱ ᱨᱮ ᱱᱮᱜᱮᱴᱤᱵᱷ ᱜᱩᱱᱟᱹᱱ ᱵᱚᱱ ᱟᱹᱜᱩᱭᱟ᱾ ᱱᱤᱡᱮᱛᱮ ᱱᱤᱡᱮᱨᱟᱜ ᱡᱤᱭᱚᱱ ᱱᱟᱥᱟᱣ ᱥᱟᱱᱟ ᱵᱚᱱᱟ᱾ ᱢᱮᱱᱠᱷᱟᱱ ᱪᱮᱫᱟᱜ? ᱚᱠᱚᱭ ᱠᱷᱟᱹᱛᱤᱨ? ᱟᱨ ᱪᱮᱫ ᱞᱟᱹᱜᱤᱫ? ᱩᱱᱤ ᱜᱩᱱᱟᱹᱱᱚᱜ ᱠᱟᱱᱟ ᱡᱮ ᱩᱱᱤ ᱞᱟᱹᱜᱤᱫ ᱟᱢ ᱵᱤᱥᱮᱢ ᱧᱩᱭᱟ, ᱛᱤᱢ ᱜᱮᱫᱚᱜᱼᱟ, ᱯᱟᱹᱣᱨᱟᱹ ᱦᱟᱺᱰᱤᱢ ᱧᱩᱭᱟ? ᱵᱟᱝ, ᱩᱱᱤ ᱫᱚ ᱵᱷᱩᱞ ᱜᱮᱭ ᱜᱩᱱᱟᱹᱱᱚᱜ ᱠᱟᱱᱟ᱾ ᱟᱢᱛᱮ ᱟᱢ ᱠᱮᱴᱮᱡᱚᱢ ᱟᱨ ᱜᱩᱱᱟᱹᱱᱚᱢ᱾ ᱚᱠᱚᱭᱟᱜ ᱡᱤᱭᱚᱱ ᱦᱚᱸ ᱚᱠᱚᱭ ᱠᱷᱟᱹᱛᱤᱨ ᱛᱤᱸᱜᱩ ᱵᱟᱝ ᱛᱟᱦᱮᱱᱟ᱾ ᱩᱱᱤ ᱮᱢ ᱱᱮᱜᱮᱴᱤᱵᱷ ᱜᱩᱱᱟᱹᱱ ᱟᱢ ᱯᱚᱡᱤᱴᱤᱵᱷ ᱛᱮ ᱯᱚᱨᱤᱵᱚᱨᱛᱚᱱ ᱢᱮ᱾ ᱟᱨ ᱟᱢ ᱮᱢᱚᱱ ᱡᱟᱭᱜᱟ ᱨᱮ ᱥᱮᱴᱮᱨᱚᱢ, ᱩᱱ ᱥᱚᱢᱚᱭ ᱩᱱᱤ ᱟᱢᱨᱮᱱ ᱫᱷᱳᱠᱟᱵᱟᱹᱡᱤ ᱫᱩᱞᱟᱹᱲᱤᱭᱟᱹ ᱡᱟᱛᱮ ᱟᱢᱨᱮᱱ ᱠᱟᱹᱲᱢᱤ ᱞᱮᱠ ᱦᱚᱸ ᱵᱟᱭ ᱦᱩᱭᱩᱜ᱾ ᱩᱱ ᱦᱤᱞᱳᱜ ᱮ ᱵᱩᱡᱷᱟᱹᱣᱟ ᱟᱢᱟᱜ ᱫᱩᱞᱟᱹᱲ, ᱚᱠᱟ ᱦᱤᱞᱳᱜ ᱥᱟᱹᱨᱤ ᱫᱩᱞᱟᱹᱲᱮ ᱥᱮᱸᱫᱽᱨᱟᱭᱟ᱾ ᱟᱨ ᱩᱱ ᱦᱤᱞᱳᱜ ᱮᱢ ᱩᱫᱩᱜ ᱟᱭᱟ ᱡᱮ, "ᱧᱮᱞᱮᱧ ᱢᱮ, ᱤᱧ ᱟᱢᱟᱜ ᱫᱩᱞᱟᱹᱲ ᱵᱮᱜᱚᱨ ᱛᱮᱦᱚᱸ ᱢᱚᱡᱽ ᱢᱤᱱᱟᱹᱧᱟ᱾" ᱛᱚ ᱯᱷᱨᱮᱱᱰ, ᱱᱤᱭᱟᱹ ᱵᱷᱤᱰᱤᱭᱳ ᱢᱚᱡᱽ ᱯᱮ ᱧᱮᱞ ᱞᱮᱠᱷᱟᱱ ᱢᱤᱫᱴᱮᱱ ᱞᱟᱭᱤᱠ ᱯᱮ ᱟᱨ ᱥᱮᱭᱟᱨ ᱯᱮ, ᱠᱚᱢᱮᱱᱴ ᱯᱮ ᱟᱨ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾